ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱯᱨᱮᱡᱽ ᱫᱟ ᱞᱚᱨᱰ, ᱡᱚᱭ ᱢᱟᱥᱤ ᱠᱤ᱾ ᱤᱥᱥᱚᱨᱮ ᱥᱟᱨᱦᱟᱣ ᱠᱚᱜ ᱢᱟ, ᱮᱱᱛᱮ ᱟᱨ ᱢᱤᱫᱴᱮᱡ ᱟᱹᱛ ᱟᱨ ᱚᱠᱛᱮ ᱮᱢ ᱠᱟᱜ ᱵᱚᱱᱟ, ᱩᱱᱤᱭᱟᱜ ᱠᱟᱛᱷᱟ ᱵᱚᱱ ᱟᱸᱡᱚᱢ, ᱩᱱᱤᱭᱟᱜ ᱠᱟᱛᱷᱟ ᱟᱵᱚᱣᱟᱜ ᱢᱚᱱ ᱚᱱᱛᱚᱨ ᱨᱮᱵᱚᱱ ᱫᱚᱦᱚᱭ ᱟᱨ ᱡᱤᱭᱚᱱ ᱨᱮ ᱢᱤᱫᱴᱮᱱ ᱢᱚᱡᱟᱜ ᱡᱤᱭᱚᱱ ᱥᱮᱫ ᱵᱚᱱ ᱪᱟᱞᱟᱜ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱷᱟᱹᱜᱤᱣᱟᱜ ᱡᱤᱭᱚᱱ ᱥᱮᱫ ᱵᱚᱱ ᱪᱟᱞᱟᱜ᱾ ᱮᱱᱛᱮᱫ ᱤᱥᱥᱚᱨᱟᱜ ᱠᱟᱛᱷᱟ ᱨᱮ ᱫᱩᱞᱟᱹᱲ ᱢᱮᱱᱟᱜᱼᱟ, ᱤᱥᱥᱚᱨᱟᱜ ᱠᱟᱛᱷᱟ ᱨᱮ ᱡᱤᱛᱟᱹᱣ ᱢᱮᱱᱟᱜᱼᱟ, ᱟᱨ ᱤᱥᱥᱚᱨᱟᱜ ᱠᱟᱛᱷᱟ ᱨᱮ ᱡᱟᱭᱡᱩᱜᱽ ᱡᱤᱭᱚᱱ ᱢᱮᱱᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱩᱫᱤ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱱ ᱠᱚᱱᱟ ᱨᱮᱜᱮ ᱟᱢᱮᱢ ᱛᱟᱦᱮᱱ ᱠᱟᱱ, ᱡᱟᱦᱟᱱ ᱫᱤᱥᱚᱢ ᱨᱮᱜᱮ ᱟᱢᱮᱢ ᱛᱟᱦᱮᱱ ᱠᱟᱱ, ᱡᱟᱦᱟᱸ ᱞᱮᱠᱟᱱ ᱦᱩᱫᱤᱥ ᱨᱮᱱ ᱠᱟᱱ ᱜᱮᱭᱟᱢ ᱟᱢ, ᱢᱤᱫᱴᱤᱡ ᱡᱤᱭᱚᱱ ᱡᱩᱫᱤ ᱛᱮᱦᱮᱧ ᱟᱢ ᱧᱟᱢ ᱥᱟᱱᱟᱭᱮᱫ ᱢᱮ ᱠᱷᱟᱡ, ᱤᱥᱥᱚᱨᱟᱜ ᱠᱟᱛᱷᱟ ᱥᱮᱫ ᱟᱢᱟᱜ ᱢᱚᱱ ᱟᱹᱪᱩᱨ ᱛᱟᱢ, ᱟᱢᱟᱜ ᱢᱚᱱ ᱞᱟᱣᱤᱨ ᱛᱟᱢ, ᱟᱨ ᱩᱱᱤᱭᱟᱜ ᱠᱟᱛᱷᱟ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱛᱚᱵᱮ ᱟᱹᱱᱤᱡ ᱡᱤᱛᱟᱹᱣ ᱨᱮᱭᱟᱜ ᱴᱷᱟᱹᱭ ᱛᱮ ᱟᱢᱮᱢ ᱛᱤᱭᱟᱹᱜᱟ, ᱚᱠᱟ ᱫᱚ ᱢᱟᱱᱣᱟ ᱠᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱟᱫᱚ ᱞᱟᱹᱭ ᱠᱮᱭᱟᱹᱧ, ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱛᱩᱞᱩᱡ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱰᱟᱭᱤᱞ ᱠᱟᱛᱮ ᱟᱞᱮ ᱛᱩᱞᱩᱡ ᱮᱢ ᱜᱟᱞᱢᱟᱨᱟᱣ ᱫᱟᱲᱮᱭᱟᱜᱼᱟ᱾ ᱟᱨ ᱟᱢᱟᱜ ᱵᱤᱥᱮᱥ ᱡᱟᱹᱨᱩᱲ, ᱚᱠᱟ ᱫᱚ ᱟᱢᱟᱜ ᱜᱷᱟᱨᱚᱸᱡᱽ ᱞᱟᱹᱜᱤᱫ, ᱚᱠᱟ ᱫᱚ ᱟᱢᱟᱜ ᱡᱤᱭᱚᱱ ᱞᱟᱹᱜᱤᱫ, ᱟᱨ ᱫᱤᱱᱟᱹᱢ ᱫᱤᱱ ᱨᱮᱭᱟᱜ ᱚᱠᱟ ᱠᱚᱥᱴᱚ, ᱫᱩᱠ, ᱛᱟᱠᱞᱤᱯ, ᱥᱮ ᱫᱤᱱᱟᱹᱢ ᱫᱤᱱ ᱟᱢᱟᱜ ᱢᱩᱥᱠᱤᱞ ᱛᱩᱞᱩᱡ ᱟᱢᱮᱢ ᱞᱟᱹᱲᱦᱟᱹᱭ ᱠᱟᱱᱟ, ᱟᱢᱮᱢ ᱥᱟᱦᱟᱣ ᱫᱟ, ᱚᱱᱟ ᱠᱚ ᱚᱠᱟᱢ ᱥᱟᱦᱟᱣᱮᱫ ᱠᱟᱱ, ᱚᱱᱟ ᱠᱚ ᱠᱷᱚᱡ ᱵᱟᱧᱪᱟᱣ ᱧᱟᱢ ᱞᱟᱹᱜᱤᱫ, ᱚᱱᱟ ᱠᱚ ᱠᱷᱚᱡ ᱥᱩᱞᱩᱠ ᱧᱟᱢ ᱞᱟᱹᱜᱤᱫ ᱱᱚᱣᱟ ᱟᱞᱮᱭᱟᱜ ᱱᱚᱢᱵᱚᱨ ᱨᱮ ᱢᱟ ᱥᱚᱢᱯᱚᱨᱠ ᱢᱮ ᱟᱨ ᱟᱢ ᱞᱟᱹᱜᱤᱫ ᱞᱮ ᱠᱚᱭ ᱡᱚᱝᱟ᱾ ᱮᱱᱛᱮᱫ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱫᱚ ᱠᱚᱭ ᱡᱚᱝ ᱴᱤᱢ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ ᱤᱧᱤᱧ ᱵᱟᱰᱟᱭ ᱦᱚᱪᱚ ᱵᱚᱱᱟ ᱡᱮ ᱠᱤ ᱟᱵᱚᱣᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱹᱯᱤᱫ, ᱱᱚᱣᱟ ᱫᱚ ᱢᱤᱫᱴᱮᱡ ᱟᱛᱢᱤᱠ ᱡᱤᱭᱚᱱ ᱨᱮᱭᱟᱜ ᱠᱚᱢᱡᱳᱨᱤ ᱫᱚ ᱪᱮᱫ ᱞᱮᱠᱟ ᱠᱟᱱᱟ, ᱱᱚᱣᱟ ᱵᱟᱵᱚᱛ ᱨᱮ ᱛᱮᱦᱮᱧ ᱯᱩᱥᱴᱟᱹᱣ ᱛᱮᱧ ᱞᱟᱹᱭ ᱵᱚᱱᱟ ᱟᱨ ᱵᱚᱱ ᱵᱟᱰᱟᱭᱟ᱾ ᱚᱱᱟ ᱤᱭᱟᱹᱛᱮ ᱵᱷᱤᱰᱤᱭᱳ ᱢᱟ ᱢᱩᱪᱟᱹᱫ ᱦᱟᱹᱵᱤᱡ ᱟᱹᱰᱤ ᱫᱷᱮᱭᱟᱱ ᱠᱟᱛᱮ ᱧᱮᱞ ᱢᱮ, ᱢᱚᱱᱮ ᱞᱟᱜᱟᱣ ᱠᱟᱛᱮ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱢᱚᱡᱽ ᱛᱮᱢ ᱵᱩᱡᱷᱟᱹᱣ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱥᱚᱥᱛᱚᱨ ᱨᱮᱭᱟᱜ ᱠᱟᱛᱷᱟ ᱠᱚᱵᱚᱱ ᱟᱸᱡᱚᱢ ᱫᱟ ᱛᱮᱦᱮᱧ, ᱥᱮ ᱢᱤᱫ ᱮᱴᱟᱜ ᱡᱟᱭᱜᱟ ᱥᱮᱱ ᱠᱟᱛᱮ ᱟᱵᱚ ᱜᱤᱨᱡᱟᱹ ᱚᱲᱟᱜ ᱠᱚᱨᱮ ᱥᱮ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱨ ᱚᱱᱠᱟ ᱞᱮᱠᱟᱛᱮ ᱩᱱᱤᱭᱟᱜ ᱠᱟᱛᱷᱟ ᱨᱮ ᱛᱮᱦᱮᱧ ᱟᱵᱚ ᱢᱚᱱ ᱵᱚᱱ ᱞᱟᱜᱟᱣ ᱫᱟ ᱟᱨ ᱵᱚᱱ ᱟᱸᱡᱚᱢ ᱫᱟ᱾ ᱛᱚᱵᱮ ᱟᱭᱢᱟ ᱚᱠᱛᱮ ᱟᱨ ᱥᱚᱢᱚᱭ ᱨᱮ ᱱᱚᱝᱠᱟ ᱦᱤᱡᱩᱜ ᱠᱟᱱᱟ, ᱟᱹᱰᱤ ᱟᱭᱢᱟ ᱦᱚᱲ ᱵᱚᱱ ᱡᱟᱨᱣᱟ ᱠᱚᱜ ᱠᱟᱱᱟ, ᱟᱸᱡᱚᱢ ᱠᱚᱫᱚ ᱠᱚ ᱟᱸᱡᱚᱢ ᱫᱟ, ᱟᱨ ᱤᱱᱟᱹ ᱚᱠᱛᱮ ᱨᱮ ᱪᱮᱫ ᱦᱩᱭᱩᱜ ᱠᱟᱱᱟ? ᱟᱵᱚ ᱫᱩᱫᱲᱩᱝ ᱦᱮᱡ ᱵᱚᱱ ᱠᱟᱱᱟ, ᱡᱟᱹᱯᱤᱫ ᱫᱟᱵᱚᱱ᱾ ᱟᱨ ᱡᱟᱹᱯᱤᱫ ᱫᱚ ᱢᱤᱫᱴᱤᱡ ᱱᱚᱝᱠᱟᱱᱟᱜ ᱠᱟᱱᱟ, ᱵᱚᱞᱮ ᱚᱠᱟᱴᱟᱜ ᱡᱤᱱᱤᱥ ᱟᱢ ᱚᱸᱰᱮᱢ ᱟᱸᱡᱚᱢ ᱫᱟ ᱞᱩᱛᱩᱨ ᱛᱮ, ᱚᱱᱟ ᱡᱤᱱᱤᱥ ᱫᱚ ᱟᱢ ᱵᱟᱢ ᱟᱸᱡᱚᱢ ᱫᱟᱲᱮᱭᱟᱜᱼᱟ᱾ ᱟᱨ ᱡᱩᱫᱤ ᱵᱟᱢ ᱟᱸᱡᱚᱢᱮᱫ ᱠᱟᱱ ᱠᱷᱟᱡ, ᱟᱢ ᱫᱚ ᱵᱷᱤᱛᱨᱤ ᱦᱟᱹᱵᱤᱡ ᱚᱱᱟ ᱠᱟᱛᱷᱟ ᱵᱟᱝ ᱪᱟᱞᱟᱣ ᱟᱢᱟ ᱟᱨ ᱟᱢ ᱵᱟᱢ ᱵᱩᱡᱽ ᱫᱟᱲᱮᱭᱟᱜᱼᱟ᱾ ᱛᱮᱦᱮᱧ ᱢᱤᱫᱴᱮᱡ ᱱᱚᱣᱟ ᱞᱩᱛᱩᱨ, ᱟᱵᱚᱣᱟᱜ ᱚᱠᱟ ᱞᱩᱛᱩᱨ ᱢᱮᱱᱟᱜ, ᱱᱚᱣᱟ ᱫᱚ ᱢᱤᱫᱴᱮᱡ ᱮᱱᱴᱤᱱᱟ ᱞᱮᱠᱟᱱᱟᱜ ᱡᱤᱱᱤᱥ ᱠᱟᱱᱟ᱾ ᱛᱮᱦᱮᱧ ᱡᱟᱦᱟᱸᱭ ᱡᱟᱦᱟᱱᱟᱜ ᱮ ᱨᱚᱲ ᱫᱟ ᱟᱢ ᱥᱟᱢᱟᱝ ᱨᱮ, ᱱᱩᱭ ᱞᱩᱛᱩᱨ ᱫᱚ ᱚᱱᱟᱭ ᱠᱮᱪ ᱫᱟ, ᱟᱸᱡᱚᱢ ᱫᱟᱭ, ᱟᱨ ᱚᱱᱟ ᱟᱵᱚᱣᱟᱜ ᱵᱷᱤᱛᱨᱤ ᱚᱱᱛᱚᱨ ᱦᱟᱹᱵᱤᱡ, ᱟᱵᱚᱣᱟᱜ ᱵᱨᱮᱱ ᱦᱟᱹᱵᱤᱡ, ᱟᱵᱚᱣᱟᱜ ᱢᱚᱥᱛᱤᱥᱠ ᱦᱟᱹᱵᱤᱡ ᱪᱟᱞᱟᱜ ᱠᱟᱱᱟ, ᱟᱨ ᱚᱱᱟ ᱨᱮᱭ ᱠᱟᱹᱢᱤᱭᱮᱫᱟ, ᱟᱨ ᱟᱵᱚᱣᱟᱜ ᱦᱩᱫᱤᱥ ᱪᱮᱫ ᱞᱮᱠᱟᱛᱮ ᱚᱱᱟ ᱵᱚᱱ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱱᱚᱣᱟ ᱫᱚ, ᱱᱚᱰᱮ ᱫᱚ ᱱᱚᱝᱠᱟᱱᱟᱜ ᱨᱚᱲ ᱠᱟᱱᱟ᱾ ᱛᱚᱵᱮ ᱛᱮᱦᱮᱧ ᱤᱥᱥᱚᱨᱟᱜ ᱠᱟᱛᱷᱟ ᱡᱟᱦᱟᱸ ᱨᱮ ᱞᱟᱹᱭᱟᱹᱜᱚᱜ ᱠᱟᱱ, ᱫᱩᱫᱲᱩᱝ ᱟᱵᱚᱣᱟᱜ ᱡᱤᱭᱚᱱ ᱨᱮ ᱦᱤᱡᱩᱜ ᱠᱟᱱᱟ᱾ ᱮᱱᱛᱮᱫ ᱛᱮᱦᱮᱧ ᱵᱚᱱ ᱧᱮᱞ ᱞᱮᱠᱷᱟᱡ, ᱥᱚᱭᱛᱟᱱ ᱚᱠᱚᱭ ᱫᱚ ᱢᱤᱫᱴᱮᱱ ᱟᱵᱚ ᱢᱟᱱᱣᱟ ᱡᱤᱭᱚᱱ ᱨᱮᱱ ᱥᱮ ᱟᱵᱚᱨᱮᱱ ᱢᱤᱫᱴᱮᱱ ᱟᱹᱰᱤ ᱢᱟᱨᱟᱝ ᱵᱤᱨᱳᱫᱷᱤ ᱠᱟᱱᱟᱭ᱾ ᱩᱱᱤ ᱥᱚᱭᱛᱟᱱ ᱫᱚ ᱟᱵᱚᱣᱟᱜ ᱡᱤᱭᱚᱱ ᱨᱮ ᱫᱩᱫᱲᱩᱝ ᱮ ᱟᱹᱜᱩᱭᱟ᱾ ᱟᱨ ᱫᱩᱫᱲᱩᱝ ᱫᱚ ᱟᱹᱰᱤ ᱢᱟᱨᱟᱝ ᱦᱟᱛᱤᱭᱟᱨ ᱠᱟᱱᱟ᱾ ᱫᱩᱫᱲᱩᱝ ᱫᱚ ᱢᱤᱫᱴᱮᱱ ᱟᱹᱰᱤ ᱢᱟᱨᱟᱝ ᱚᱣᱡᱟᱨ ᱠᱟᱱ ᱛᱟᱭᱟ, ᱢᱤᱫᱴᱮᱱ ᱟᱹᱰᱤ ᱢᱟᱨᱟᱝ ᱯᱷᱚᱨᱢᱩᱞᱟ ᱠᱟᱱᱟ, ᱡᱮ ᱠᱤ ᱢᱟᱱᱣᱟ ᱠᱚᱣᱟᱜ ᱫᱷᱮᱭᱟᱱ ᱮᱴᱟᱜ ᱥᱮᱫ ᱠᱮᱱᱫᱨᱤᱛ, ᱚᱱᱠᱟ ᱞᱮᱠᱟᱱᱟᱜ ᱡᱤᱱᱤᱥ ᱠᱟᱱᱟ ᱛᱮᱦᱮᱧ᱾ ᱚᱱᱟ ᱤᱭᱟᱹᱛᱮ ᱛᱮᱦᱮᱧ ᱤᱥᱥᱚᱨᱟᱜ ᱫᱩᱞᱟᱹᱲ ᱠᱷᱚᱡ ᱵᱷᱮᱜᱟᱨ ᱞᱟᱹᱜᱤᱫ ᱢᱟᱱᱣᱟ ᱠᱚ ᱚᱠᱟᱭ ᱵᱷᱮᱜᱟᱨᱮᱫ ᱠᱚ, ᱥᱚᱭᱛᱟᱱᱟᱜ ᱟᱹᱰᱤ ᱢᱟᱨᱟᱝ ᱯᱷᱚᱨᱢᱩᱞᱟ ᱠᱟᱱᱟ᱾ ᱚᱱᱟ ᱤᱭᱟᱹᱛᱮ ᱛᱮᱦᱮᱧ ᱱᱚᱣᱟ ᱫᱩᱫᱲᱩᱝ ᱟᱵᱚᱣᱟᱜ ᱡᱤᱭᱚᱱ ᱨᱮ ᱪᱮᱫ ᱞᱮᱠᱟ ᱤᱥᱥᱚᱨᱟᱜ ᱫᱩᱞᱟᱹᱲ ᱠᱷᱚᱡ ᱟᱵᱚᱭ ᱵᱷᱮᱜᱟᱨᱮᱫ ᱵᱚᱱ ᱠᱟᱱᱟ, ᱚᱱᱟ ᱛᱚᱱᱚᱨ ᱪᱮᱫ ᱞᱮᱠᱟᱭ ᱵᱷᱮᱜᱟᱨ ᱫᱟ, ᱱᱚᱣᱟ ᱵᱟᱵᱚᱛ ᱨᱮ ᱛᱮᱦᱮᱧ ᱟᱵᱚ ᱵᱟᱰᱟᱭ ᱦᱩᱭᱩᱜᱼᱟ᱾ ᱛᱤᱥ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟᱱᱣᱟ ᱨᱩᱯ ᱛᱮᱭ ᱛᱟᱦᱮᱸ ᱠᱟᱱᱟ, 3.5 ᱥᱟᱞ ᱤᱥᱥᱚᱨᱟᱜ ᱠᱟᱛᱷᱟᱭ ᱞᱟᱹᱭ ᱠᱮᱫᱟ᱾ ᱡᱟᱭᱜᱟ ᱡᱟᱭᱜᱟ, ᱴᱷᱟᱹᱭ ᱴᱷᱟᱹᱭ, ᱴᱚᱴᱷᱟ ᱴᱚᱴᱷᱟ ᱥᱮᱱ ᱠᱟᱛᱮ ᱤᱥᱥᱚᱨᱟᱜ ᱠᱟᱛᱷᱟᱭ ᱯᱨᱚᱪᱟᱨ ᱠᱮᱫᱟ ᱟᱨ ᱵᱷᱟᱹᱜᱤ ᱥᱚᱢᱵᱟᱫ ᱜᱚᱴᱟᱭ ᱯᱟᱥᱱᱟᱣ ᱠᱮᱫᱟ᱾ ᱟᱨ ᱛᱤᱱᱟᱹᱜ ᱚᱱᱟ ᱫᱚᱠᱚ ᱟᱸᱡᱚᱢ ᱠᱮᱫ, ᱩᱱᱠᱩ ᱫᱚ ᱡᱟᱭᱡᱩᱜᱽ ᱡᱤᱭᱚᱱ ᱠᱚ ᱧᱟᱢ ᱠᱮᱫᱟ᱾ ᱛᱤᱱᱟᱹᱜ ᱩᱱᱤ ᱨᱮᱠᱚ ᱯᱟᱹᱛᱭᱟᱹᱣᱮᱱ, ᱩᱱᱠᱩᱣᱟᱜ ᱡᱟᱦᱟᱱᱟᱜ ᱜᱮ ᱛᱟᱠᱞᱤᱯ ᱛᱟᱦᱮᱸ ᱠᱟᱱ, ᱢᱮᱛᱟᱜ ᱢᱮ, ᱠᱟᱬᱟ ᱠᱚᱠᱚ ᱧᱮᱞ ᱠᱮᱫᱟ, ᱞᱮᱰᱷᱟ ᱠᱚᱠᱚ ᱛᱟᱲᱟᱢ ᱠᱮᱫᱟ, ᱜᱚᱡ ᱠᱚᱠᱚ ᱡᱤᱣᱮᱫ ᱮᱱᱟ, ᱢᱤᱨᱜᱤ ᱨᱳᱜᱽ ᱠᱚᱠᱚ ᱵᱩᱜᱤᱭᱮᱱᱟ, ᱠᱟᱞᱟ ᱠᱚ ᱚᱠᱚᱭ ᱵᱟᱠᱚ ᱟᱸᱡᱚᱢ ᱫᱟᱲᱮᱭᱟᱜ ᱠᱟᱱ ᱛᱟᱦᱮᱸᱫ, ᱵᱟᱹᱦᱨᱟᱹ ᱜᱮᱠᱚ ᱛᱟᱦᱮᱸ ᱠᱟᱱ, ᱩᱱᱠᱩ ᱠᱚ ᱡᱩᱛ ᱮᱱᱟ᱾ ᱟᱨ ᱜᱷᱟᱨᱚᱸᱡᱽ ᱨᱮ ᱚᱠᱚᱭ ᱢᱩᱥᱠᱤᱞ ᱛᱟᱠᱞᱤᱯ ᱛᱟᱦᱮᱸ ᱠᱟᱱ, ᱩᱱᱠᱩ ᱦᱚᱸᱠᱚ ᱡᱩᱛ ᱮᱱᱟ᱾ ᱟᱨ ᱤᱱᱟᱹᱜ ᱦᱚᱸ ᱵᱟᱝ, ᱱᱚᱝᱠᱟ ᱢᱟᱹᱭᱡᱩ ᱠᱚᱨᱮ ᱦᱚᱸ ᱦᱟᱦᱟᱲᱟ ᱠᱟᱹᱢᱤ ᱥᱚᱫᱚᱨ ᱮᱱᱟ᱾ ᱚᱠᱚᱭ ᱫᱚ 12 ᱵᱚᱪᱷᱚᱨ ᱠᱷᱚᱡ ᱟᱹᱰᱤ ᱢᱩᱥᱠᱤᱞ, ᱟᱹᱰᱤ ᱛᱟᱠᱞᱤᱯ, ᱟᱨ ᱚᱠᱟ ᱢᱟᱭᱟᱝ ᱨᱮᱭᱟᱜ ᱨᱩᱣᱟᱹ ᱨᱮᱭ ᱛᱟᱦᱮᱸ ᱠᱟᱱ, ᱚᱱᱟ ᱠᱷᱚᱡ ᱦᱚᱸ ᱢᱤᱫᱴᱮᱡ ᱢᱟᱹᱭᱡᱩ ᱵᱟᱧᱪᱟᱣ ᱮ ᱧᱟᱢ ᱠᱮᱫᱟ᱾ ᱞᱟᱡᱟᱨ ᱮ ᱡᱤᱣᱮᱫ ᱵᱮᱨᱮᱫ ᱠᱮᱫᱮᱭᱟ, ᱠᱚᱵᱚᱨ ᱠᱷᱚᱡ ᱩᱰᱩᱝ ᱠᱮᱫᱮᱭᱟ᱾ ᱚᱱᱠᱟ ᱚᱱᱠᱟ ᱟᱹᱰᱤ ᱢᱟᱨᱟᱝ, ᱟᱹᱰᱤ ᱦᱟᱦᱟᱲᱟ ᱠᱟᱹᱢᱤ ᱟᱭᱢᱟ ᱦᱚᱲ ᱠᱚ ᱧᱮᱞ ᱠᱟᱜᱼᱟ, ᱛᱤᱱᱟᱹᱜ ᱫᱚ ᱩᱱᱤ ᱨᱮᱠᱚ ᱵᱤᱥᱣᱟᱹᱥ ᱮᱱ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱛᱮᱦᱮᱧ ᱦᱚᱸ ᱟᱢᱮᱢ ᱵᱤᱥᱣᱟᱹᱥ ᱞᱮᱱᱠᱷᱟᱱ, ᱥᱚᱥᱛᱚᱨ ᱮ ᱢᱮᱱᱫᱟ, ᱢᱤᱫᱴᱮᱡ ᱛᱩᱲᱤ ᱡᱟᱝ ᱞᱮᱠᱟ ᱦᱚᱸ ᱡᱩᱫᱤ ᱟᱢ ᱵᱷᱤᱛᱨᱤ ᱨᱮ ᱵᱤᱥᱣᱟᱹᱥ ᱛᱟᱦᱮᱱ ᱠᱷᱟᱡ, ᱠᱷᱟᱹᱴᱤ ᱜᱮ ᱟᱢᱟᱜ ᱡᱤᱭᱚᱱ ᱨᱮ ᱵᱚᱫᱚᱞ ᱦᱤᱡᱩᱜᱼᱟ, ᱟᱢᱮᱢ ᱵᱤᱥᱣᱟᱹᱥᱚᱜᱼᱟ᱾ ᱡᱩᱫᱤ ᱱᱚᱣᱟ ᱵᱷᱤᱰᱤᱭᱳ ᱟᱢ ᱛᱮᱦᱮᱧ ᱟᱥᱟᱢ ᱠᱷᱚᱡ ᱦᱚᱸᱢ ᱧᱮᱞᱮᱫ ᱠᱟᱱ, ᱱᱚᱣᱟ ᱵᱷᱤᱰᱤᱭᱳ ᱡᱩᱫᱤ ᱟᱢ ᱣᱮᱥᱴ ᱵᱟᱝᱜᱟᱞ ᱠᱷᱚᱡ ᱦᱚᱸᱢ ᱧᱮᱞᱮᱫ ᱠᱟᱱ, ᱱᱚᱣᱟ ᱵᱷᱤᱰᱤᱭᱳ ᱡᱩᱫᱤ ᱛᱮᱦᱮᱧ ᱟᱢ ᱵᱤᱦᱟᱨ ᱠᱷᱚᱡ ᱦᱚᱸᱢ ᱧᱮᱞᱮᱫ ᱠᱟᱱ, ᱥᱮ ᱱᱚᱣᱟ ᱵᱷᱟᱨᱚᱛ ᱫᱤᱥᱚᱢ ᱨᱮᱭᱟᱜ ᱡᱟᱦᱟᱱ ᱯᱚᱱᱚᱛ ᱠᱷᱚᱡ ᱜᱮ ᱟᱢᱮᱢ ᱧᱮᱞᱮᱫ ᱠᱟᱱ, ᱟᱢ ᱨᱮ ᱡᱩᱫᱤ ᱢᱤᱫᱴᱤᱡ ᱵᱤᱥᱣᱟᱹᱥ ᱢᱮᱱᱟᱜ ᱠᱷᱟᱡ, ᱛᱩᱲᱤ ᱡᱟᱝ ᱞᱮᱠᱟ ᱦᱚᱸ ᱡᱩᱫᱤ ᱵᱤᱥᱣᱟᱹᱥ ᱢᱮᱱᱟᱜ ᱠᱷᱟᱡ, ᱥᱟᱹᱨᱤᱜᱤᱧ ᱵᱤᱥᱣᱟᱹᱥ ᱦᱚᱪᱚᱭᱮᱫ ᱢᱮ ᱠᱟᱱᱟ, ᱥᱟᱹᱨᱤᱜᱤᱧ ᱯᱟᱹᱛᱭᱟᱹᱣ ᱦᱚᱪᱚᱭᱮᱫ ᱢᱮ ᱠᱟᱱᱟ, ᱥᱟᱹᱨᱤᱜᱮ ᱢᱤᱫ ᱫᱚᱢᱤᱧ ᱫᱤᱥᱟᱹ ᱨᱩᱣᱟᱹᱲ ᱦᱚᱪᱚᱭᱮᱫ ᱢᱮ ᱠᱟᱱᱟ, ᱟᱢᱟᱜ ᱡᱤᱭᱚᱱ ᱨᱮ ᱡᱚᱛᱚᱣᱟᱜ ᱵᱚᱫᱚᱞ ᱦᱩᱭ ᱫᱟᱲᱮᱭᱟᱜᱼᱟ, ᱡᱚᱛᱚᱣᱟᱜ ᱥᱚᱢᱵᱷᱚᱵ ᱦᱩᱭ ᱫᱟᱲᱮᱭᱟᱜᱼᱟ᱾ ᱦᱤᱡᱩᱜ, ᱮᱠᱮᱱ ᱤᱧ ᱨᱮ ᱵᱟᱝ, ᱤᱧ ᱫᱚ ᱢᱤᱫᱴᱮᱡ ᱥᱟᱫᱷᱟᱨᱚᱱ ᱢᱟᱱᱣᱟ ᱠᱟᱹᱱᱟᱹᱧ᱾ ᱤᱥᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ, ᱚᱱᱟ ᱠᱟᱛᱷᱟ ᱨᱮ ᱡᱩᱫᱤ ᱟᱢᱮᱢ ᱵᱤᱥᱣᱟᱹᱥ ᱞᱮᱱᱠᱷᱟᱡ, ᱟᱢᱟᱜ ᱡᱤᱭᱚᱱ ᱨᱮ ᱥᱟᱹᱨᱤᱜᱮ ᱵᱚᱫᱚᱞ ᱦᱤᱡᱩᱜᱼᱟ᱾ ᱚᱱᱟ ᱤᱭᱟᱹᱛᱮ ᱥᱚᱥᱛᱚᱨ ᱟᱵᱚᱭ ᱪᱮᱦᱟᱣᱮᱫ ᱵᱚᱱ ᱠᱟᱱᱟ, ᱥᱚᱥᱛᱚᱨ ᱟᱵᱚᱭ ᱩᱥᱠᱩᱨᱮᱫ ᱵᱚᱱ ᱠᱟᱱᱟ᱾ ᱚᱱᱟ ᱠᱟᱛᱷᱟ ᱨᱮ ᱛᱮᱦᱮᱧ ᱫᱤᱞ ᱟᱨ ᱫᱟᱲᱮ ᱫᱚᱦᱚᱭ ᱢᱮ ᱟᱨ ᱵᱤᱥᱣᱟᱹᱥᱚᱜ ᱢᱮ, ᱛᱮᱦᱮᱧ ᱟᱢᱟᱜ ᱡᱤᱭᱚᱱ ᱨᱮ ᱟᱭᱢᱟ ᱵᱚᱫᱚᱞ ᱦᱩᱭ ᱫᱟᱲᱮᱭᱟᱜᱼᱟ᱾ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣ ᱞᱮᱠᱷᱟᱱ, ᱢᱟᱛᱷᱟᱭ ᱵᱷᱟᱹᱜᱤ ᱥᱚᱢᱵᱟᱫ 26 ᱦᱟᱹᱴᱤᱧ 38 ᱠᱟᱹᱞᱤ ᱠᱷᱚᱡ 45 ᱠᱟᱹᱞᱤ ᱨᱮ ᱯᱨᱚᱵᱷᱩ ᱡᱤᱥᱩ ᱢᱟᱹᱥᱤ ᱛᱤᱥ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ, ᱟᱭᱢᱟ ᱡᱟᱭᱜᱟ ᱫᱟᱬᱟ ᱠᱟᱛᱮ ᱥᱮ ᱪᱮᱞᱟ ᱠᱚ ᱩᱱᱤ ᱥᱟᱶ ᱥᱚᱸᱜᱮ ᱠᱚ ᱛᱟᱦᱮᱱ ᱠᱟᱱ ᱛᱟᱦᱮᱸᱱᱟ ᱟᱨ ᱜᱟᱫᱮᱞ ᱦᱚᱲ ᱠᱚ ᱡᱟᱨᱣᱟ ᱠᱚᱜ ᱠᱟᱱ ᱛᱟᱦᱮᱸᱱᱟ ᱟᱨ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ᱾ ᱛᱚᱵᱮ ᱢᱤᱫ ᱚᱠᱛᱮ ᱱᱚᱝᱠᱟᱱᱟᱜ ᱥᱚᱢᱚᱭ ᱦᱮᱡ ᱮᱱᱟ, ᱩᱱᱤ ᱫᱚ ᱵᱩᱨᱩ ᱥᱮᱫ ᱮ ᱨᱟᱠᱟᱵ ᱮᱱᱟ ᱠᱚᱭ ᱡᱚᱝ ᱞᱟᱹᱜᱤᱫ ᱟᱨ ᱪᱮᱞᱟ ᱠᱚᱫᱚ ᱚᱸᱰᱮᱭ ᱵᱟᱹᱜᱤᱣᱟᱜ ᱠᱚᱣᱟ᱾ ᱟᱨ ᱠᱚᱭ ᱡᱚᱝ ᱠᱟᱛᱮ ᱦᱮᱡ ᱮᱱᱟ, ᱟᱨ ᱦᱮᱡ ᱠᱟᱛᱮ ᱮ ᱧᱮᱞᱮᱫ ᱠᱚ ᱠᱟᱱᱟ, ᱪᱮᱞᱟ ᱠᱚᱫᱚ ᱠᱚ ᱡᱟᱹᱯᱤᱫ ᱠᱟᱜᱼᱟ᱾ ᱟᱨᱮ ᱢᱮᱛᱟ ᱠᱚ ᱠᱟᱱᱟ, "ᱪᱮᱫᱟᱜ ᱯᱮ ᱡᱟᱹᱯᱤᱫ ᱠᱟᱜᱼᱟ? ᱢᱤᱫ ᱜᱷᱟᱹᱲᱤᱡ ᱵᱟᱯᱮ ᱵᱮᱸᱜᱮᱫ ᱫᱟᱲᱮᱭᱟᱜᱼᱟ? ᱢᱤᱫ ᱜᱷᱟᱹᱲᱤᱡ ᱵᱟᱯᱮ ᱡᱟᱜᱣᱟᱨ ᱫᱟᱲᱮᱭᱟᱜᱼᱟ? ᱵᱟᱯᱮ ᱵᱮᱸᱜᱮᱫ ᱫᱟᱲᱮᱭᱟᱜᱼᱟ? ᱟᱞᱚ ᱯᱮ ᱡᱟᱹᱯᱤᱫᱟ᱾" ᱟᱡᱨᱮᱱ ᱪᱮᱞᱟ ᱠᱚ ᱚᱱᱠᱟᱭ ᱢᱮᱛᱟ ᱠᱚ ᱠᱟᱱᱟ᱾ ᱟᱨᱦᱚᱸ ᱠᱚᱭ ᱡᱚᱝ ᱞᱟᱹᱜᱤᱫ ᱮ ᱪᱟᱞᱟᱣ ᱮᱱᱟ, ᱟᱨᱦᱚᱸ ᱦᱮᱡ ᱠᱟᱛᱮ ᱧᱮᱞᱮᱫ ᱠᱚ ᱠᱟᱱᱟ, ᱩᱱᱠᱩ ᱠᱚ ᱡᱟᱹᱯᱤᱫ ᱫᱟ᱾ ᱛᱚᱵᱮ ᱱᱚᱝᱠᱟ ᱞᱮᱠᱟ ᱯᱨᱚᱵᱷᱩ ᱡᱤᱥᱩ ᱢᱟᱹᱥᱤ ᱢᱮᱛᱟᱣ ᱠᱚ ᱠᱟᱱᱟ, ᱵᱚᱞᱮ, "ᱡᱟᱜᱣᱟᱨ ᱟᱠᱟᱱ ᱛᱟᱦᱮᱱ ᱯᱮ, ᱪᱮᱫᱟᱜ ᱯᱮ ᱡᱟᱹᱯᱤᱫ ᱫᱟ? ᱥᱟᱹᱨᱤᱜᱮ ᱟᱡᱨᱮᱱ ᱪᱮᱞᱟ ᱠᱚ ᱚᱠᱚᱭ ᱠᱚ ᱛᱟᱦᱮᱸ ᱠᱟᱱ, ᱩᱱᱠᱩ 12 ᱜᱚᱴᱮᱡ ᱪᱮᱞᱟ ᱠᱚ ᱡᱟᱹᱯᱤᱫ ᱨᱮᱜᱮ, ᱫᱷᱟᱹᱨᱛᱤ ᱨᱮᱭᱟᱜ ᱡᱟᱹᱯᱤᱫ ᱟᱹᱰᱤ ᱩᱥᱟᱹᱨᱟ ᱩᱱᱠᱩ ᱨᱮ ᱦᱤᱡᱩᱜ ᱠᱟᱱ ᱛᱟᱦᱮᱸᱫ ᱟᱨ ᱠᱚ ᱡᱟᱹᱯᱤᱫ ᱮᱫ ᱠᱟᱱ ᱛᱟᱦᱮᱸᱫᱼᱟ᱾ ᱱᱚᱣᱟ ᱯᱟᱴ ᱥᱮᱫ ᱞᱮᱠᱟᱛᱮ ᱛᱮᱦᱮᱧ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚ ᱜᱷᱟᱱᱮ ᱜᱷᱟᱱᱮ ᱢᱮᱛᱟ ᱠᱚ ᱠᱟᱱᱟ, "ᱟᱞᱚᱯᱮ ᱡᱟᱹᱯᱤᱫᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱚᱨ ᱦᱚᱸ ᱟᱵᱚᱣᱟᱜ ᱡᱤᱭᱚᱱ ᱛᱩᱞᱩᱡ ᱱᱚᱣᱟ ᱜᱮ ᱢᱮᱱ ᱥᱟᱱᱟᱭᱮᱫᱮ ᱠᱟᱱᱟ, ᱡᱩᱫᱤ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱠᱷᱟᱡ, ᱟᱞᱚᱢ ᱡᱟᱹᱯᱤᱫᱟ᱾ ᱛᱤᱱ ᱜᱷᱟᱹᱲᱤᱡ ᱚᱱᱟ ᱵᱷᱟᱹᱜᱤ ᱥᱚᱢᱵᱟᱫ ᱞᱟᱹᱭᱟᱹᱜᱚᱜ ᱠᱟᱱᱟ, ᱡᱩᱫᱤ 1 ᱜᱷᱚᱱᱴᱟ ᱨᱮᱭᱟᱜ ᱥᱟᱨᱵᱷᱤᱥ ᱠᱟᱱ ᱠᱷᱟᱡ, ᱡᱩᱫᱤ 2 ᱜᱷᱚᱱᱴᱟ ᱨᱮᱭᱟᱜ ᱥᱟᱨᱵᱷᱤᱥ ᱠᱟᱱ ᱠᱷᱟᱡ, ᱡᱩᱫᱤ 1.5 ᱜᱷᱚᱱᱴᱟ ᱤᱥᱚᱨᱟᱜ ᱠᱟᱛᱷᱟ ᱚᱱᱟ ᱜᱤᱨᱡᱟᱹ ᱫᱮᱣᱟ ᱥᱮᱣᱟ ᱨᱮ ᱟᱢᱮᱢ ᱥᱮᱞᱮᱫ ᱠᱟᱱᱟ, ᱚᱸᱰᱮ ᱞᱟᱹᱭᱟᱹᱜᱚᱜ ᱠᱟᱱ ᱠᱷᱟᱡ, ᱚᱱᱟ ᱠᱟᱛᱷᱟ ᱫᱷᱮᱭᱟᱱ ᱠᱟᱛᱮ ᱟᱸᱡᱚᱢ ᱢᱮ᱾ ᱪᱮᱫᱟᱜ ᱛᱮ ᱟᱢᱟᱜ ᱡᱤᱭᱚᱱ ᱞᱟᱹᱜᱤᱫ ᱚᱱᱠᱟᱱᱟᱜ ᱠᱟᱱᱟ᱾ ᱪᱮᱫ ᱞᱮᱠᱟ ᱢᱤᱫᱴᱮᱡ ᱠᱟᱹᱴᱤᱡ ᱯᱚᱦᱟ ᱨᱮ, ᱢᱤᱫᱴᱮᱡ ᱫᱟᱨᱮ ᱯᱚᱦᱟ ᱨᱮ ᱫᱟᱜ ᱵᱚᱱ ᱫᱩᱞᱟᱜ ᱠᱟᱱᱟ, ᱚᱱᱮ ᱚᱱᱠᱟ ᱞᱮᱠᱟᱱᱟᱜ ᱠᱟᱱᱟ᱾ ᱚᱱᱟ ᱠᱟᱛᱷᱟ ᱦᱚᱛᱮ ᱛᱮ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱟᱨ ᱡᱩᱫᱤ ᱢᱤᱫᱴᱮᱡ ᱠᱟᱹᱴᱤᱡ ᱫᱟᱨᱮ ᱯᱚᱦᱟ ᱨᱮ ᱡᱩᱫᱤ ᱫᱟᱜ ᱵᱟᱢ ᱫᱩᱞᱟᱜ ᱠᱷᱟᱡ, ᱦᱩᱭ ᱫᱟᱲᱮᱭᱟᱜᱼᱟ ᱥᱤᱛᱩᱝ ᱫᱤᱱ ᱫᱚ ᱚᱱᱟ ᱛᱚᱞᱢᱚᱡᱚᱜᱼᱟ, ᱟᱨ ᱟᱹᱰᱤ ᱵᱟᱹᱲᱛᱤ ᱜᱮ ᱛᱚᱞᱢᱚᱡ ᱞᱮᱱᱠᱷᱟᱡ ᱚᱱᱟ ᱫᱚ ᱜᱚᱡᱚᱜᱼᱟ, ᱟᱨ ᱜᱚᱡ ᱞᱮᱱᱠᱷᱟᱡ ᱫᱚ ᱟᱢᱟᱜ ᱢᱮᱦᱱᱚᱛ ᱫᱚ ᱡᱚᱛᱚ ᱪᱟᱵᱟᱭᱮᱱᱟ᱾ ᱚᱱᱟ ᱤᱭᱟᱹᱛᱮ ᱛᱮᱦᱮᱧ ᱟᱵᱚᱣᱟᱜ ᱡᱤᱭᱚᱱ ᱞᱟᱹᱜᱤᱫ, ᱱᱚᱣᱟ ᱢᱟᱱᱣᱟ ᱡᱤᱭᱚᱱ ᱞᱟᱹᱜᱤᱫ ᱤᱥᱚᱨᱟᱜ ᱠᱟᱛᱷᱟ ᱫᱚ ᱚᱱᱮ ᱯᱚᱦᱟ ᱨᱮ ᱫᱩᱞᱮᱫ ᱠᱟᱱ ᱫᱟᱜ ᱞᱮᱠᱟᱱᱟᱜ ᱠᱟᱱᱟ᱾ ᱚᱱᱟ ᱫᱟᱜ ᱫᱩᱞ ᱞᱮᱱᱠᱷᱟᱱ ᱵᱷᱤᱛᱨᱤ ᱨᱮᱦᱮᱫ ᱦᱟᱹᱵᱤᱡ ᱪᱟᱞᱟᱜᱼᱟ, ᱵᱷᱤᱛᱨᱤ ᱨᱮᱦᱮᱫ ᱦᱟᱹᱵᱤᱡ ᱪᱟᱞᱟᱜᱼᱟ, ᱟᱨ ᱚᱱᱟ ᱫᱚ ᱡᱩᱰᱟᱹᱥᱤᱜᱼᱟ, ᱚᱱᱟ ᱫᱚ ᱦᱟᱹᱨᱭᱟᱹᱲᱚᱜᱼᱟ, ᱚᱱᱟ ᱨᱮᱭᱟᱜ ᱥᱟᱠᱟᱢ ᱫᱚ ᱦᱟᱹᱨᱭᱟᱹᱲ ᱜᱮ ᱛᱟᱦᱮᱱᱟ᱾ ᱚᱱᱟ ᱤᱭᱟᱹᱛᱮ ᱛᱮᱦᱮᱧ ᱡᱩᱫᱤ ᱜᱤᱨᱡᱟᱹ ᱫᱮᱣᱟ ᱥᱮᱣᱟ ᱨᱮ ᱟᱢᱮᱢ ᱥᱮᱞᱮᱫᱚᱜ ᱠᱟᱱ ᱠᱷᱟᱡ, ᱚᱱᱟ ᱤᱭᱟᱹᱛᱮ ᱛᱮᱦᱮᱧ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱠᱷᱟᱡ, ᱚᱱᱟ ᱤᱭᱟᱹᱛᱮ ᱤᱥᱚᱨᱟᱜ ᱠᱟᱛᱷᱟ ᱛᱮᱦᱮᱧ ᱟᱢᱮᱢ ᱞᱟᱹᱭᱮᱫ ᱠᱟᱱ ᱠᱷᱟᱡ, ᱤᱥᱚᱨᱟᱜ ᱠᱟᱛᱷᱟ ᱫᱷᱮᱭᱟᱱ ᱛᱮ ᱟᱢᱟᱜ ᱡᱤᱭᱚᱱ ᱨᱮ ᱟᱸᱡᱚᱢ ᱢᱮ᱾ ᱮᱱᱛᱮᱫ ᱱᱚᱣᱟ ᱤᱥᱚᱨᱟᱜ ᱠᱟᱛᱷᱟ ᱫᱚ ᱫᱷᱟᱹᱨᱛᱤ ᱨᱮᱭᱟᱜ ᱮᱴᱟᱜ ᱠᱟᱛᱷᱟ ᱞᱮᱠᱟᱱᱟᱜ ᱵᱟᱝ ᱠᱟᱱᱟ᱾ ᱱᱚᱣᱟ ᱠᱟᱛᱷᱟ ᱟᱢᱟᱜ ᱢᱚᱱ ᱚᱱᱛᱚᱨ ᱨᱮᱢ ᱫᱚᱦᱚ ᱞᱮᱠᱷᱟᱡ ᱟᱭᱢᱟ ᱵᱚᱫᱚᱞ ᱦᱤᱡᱩᱜᱼᱟ᱾ ᱚᱱᱟ ᱤᱭᱟᱹᱛᱮ ᱛᱮᱦᱮᱧ ᱟᱢ ᱦᱩᱫᱤᱥ ᱢᱮ, ᱟᱢ ᱵᱷᱤᱛᱨᱤ ᱨᱮ ᱡᱩᱫᱤ ᱛᱮᱦᱮᱧ ᱚᱱᱠᱟᱱᱟᱜ ᱠᱟᱛᱷᱟ ᱞᱟᱹᱭ ᱚᱠᱛᱮ ᱨᱮ ᱥᱮ ᱤᱥᱚᱨ ᱫᱮᱣᱟ ᱥᱮᱣᱟ ᱚᱠᱛᱮ ᱨᱮ, ᱤᱥᱚᱨ ᱜᱩᱱ ᱢᱟᱱᱟᱣ ᱰᱚᱵᱚᱜ ᱡᱚᱦᱟᱨ ᱚᱠᱛᱮ ᱨᱮ ᱡᱩᱫᱤ ᱟᱢ ᱨᱮ ᱫᱩᱫᱩᱲᱩᱝ ᱦᱤᱡᱩᱜ ᱠᱟᱱ ᱠᱷᱟᱡ, ᱢᱮᱛᱟᱜ ᱢᱮ ᱟᱛᱢᱤᱠ ᱨᱮᱭᱟᱜ ᱠᱚᱢᱡᱳᱨᱤ ᱨᱮ ᱢᱮᱱᱟᱢᱟ᱾ ᱟᱢ ᱫᱚ ᱟᱛᱢᱤᱠ ᱠᱚᱢᱡᱳᱨᱤ ᱠᱟᱱᱟᱢ᱾ ᱟᱵᱚᱣᱟᱜ ᱚᱱᱛᱚᱨ ᱟᱛᱢᱟ ᱨᱮ ᱟᱹᱰᱤ ᱵᱤᱥᱣᱟᱹᱥ ᱦᱩᱭᱩᱜ ᱡᱟᱹᱨᱩᱲ ᱠᱟᱱᱟ᱾ ᱟᱛᱢᱟ ᱱᱤᱡᱚᱨᱟᱜ ᱵᱟᱝ ᱦᱩᱭᱩᱜ ᱡᱟᱹᱨᱩᱲ ᱠᱟᱱᱟ, ᱟᱛᱢᱤᱠ ᱫᱟᱲᱮ ᱦᱩᱭᱩᱜ ᱡᱟᱹᱨᱩᱲ ᱠᱟᱱᱟ, ᱟᱛᱢᱤᱠ ᱛᱟᱠᱚᱛ ᱦᱩᱭᱩᱜ ᱡᱟᱹᱨᱩᱲ ᱠᱟᱱᱟ, ᱛᱚᱵᱮ ᱤᱥᱚᱨ ᱵᱚᱱ ᱧᱟᱢ ᱫᱟᱲᱮᱣᱟᱭᱟ᱾ ᱛᱮᱦᱮᱧ ᱪᱮᱫᱟᱜ ᱛᱮ ᱥᱚᱥᱛᱚᱨ ᱱᱚᱝᱠᱟᱭ ᱢᱮᱱᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱟᱹᱰᱤ ᱠᱷᱟᱹᱱᱫᱽᱨᱤᱧ ᱛᱮ ᱦᱩᱫᱤᱥ ᱞᱮᱜᱟᱭ ᱢᱮ᱾ ᱱᱚᱣᱟ ᱢᱟᱱᱣᱟ ᱡᱤᱭᱚᱱ ᱫᱚ ᱢᱤᱫᱴᱮᱱ ᱚᱱᱟ ᱫᱟᱨᱮ ᱩᱢᱩᱞ ᱞᱮᱠᱟᱱᱟᱜ ᱠᱟᱱᱟ᱾ ᱥᱮᱛᱟᱜ ᱵᱮᱞᱟ ᱱᱚᱛᱮ ᱢᱮᱱᱟᱜᱼᱟ, ᱟᱹᱭᱩᱵ ᱵᱮᱞᱟ ᱦᱟᱱᱛᱮᱜᱼᱟ, ᱟᱨ ᱟᱹᱭᱩᱵ ᱞᱮᱱᱠᱷᱟᱡ ᱚᱱᱟ ᱩᱢᱩᱞ ᱫᱚ ᱵᱟᱢ ᱧᱟᱢᱟ᱾ ᱚᱱᱟ ᱤᱭᱟᱹᱛᱮ ᱛᱮᱦᱮᱧ ᱟᱹᱰᱤ ᱠᱷᱟᱹᱱᱫᱽᱨᱤᱧ ᱛᱮ ᱦᱩᱫᱤᱥ ᱢᱮ, ᱟᱨ ᱤᱥᱥᱚᱨᱟᱜ ᱠᱟᱛᱷᱟ ᱚᱠᱟᱨᱮ ᱟᱢᱮᱢ ᱟᱸᱡᱚᱢᱮᱫ ᱠᱟᱱ, ᱟᱸᱡᱚᱢ ᱠᱟᱛᱮ ᱯᱩᱨᱟᱹ ᱵᱩᱡᱷᱟᱹᱣ ᱢᱮ, ᱟᱨ ᱵᱩᱡᱽ ᱠᱟᱛᱮ ᱛᱮᱦᱮᱧ ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱟᱢᱟᱜ ᱢᱚᱱ ᱚᱱᱛᱚᱨ ᱨᱮ ᱫᱚᱦᱚᱭᱟ᱾ ᱪᱮᱫᱟᱜ ᱛᱮ ᱟᱢᱟᱜ ᱢᱚᱱ ᱚᱱᱛᱚᱨ ᱨᱮᱭᱟᱜ ᱨᱮᱸᱜᱮᱡ ᱩᱱᱤ ᱨᱮ ᱢᱮᱱᱟᱜᱼᱟ᱾ ᱟᱢᱮ ᱠᱷᱚᱡᱮᱫ ᱢᱮ ᱠᱟᱱᱟ, ᱟᱢ ᱨᱮᱭᱟᱜ ᱡᱟᱹᱨᱩᱲ ᱢᱮᱱᱟᱜᱼᱟ ᱛᱮᱦᱮᱧ ᱟᱢᱮ ᱵᱟᱧᱪᱟᱣ ᱢᱮ ᱞᱟᱹᱜᱤᱫ᱾ ᱢᱮᱱᱫᱟᱭ, "ᱮ ᱞᱟᱸᱜᱟ ᱟᱨ ᱵᱩᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ, ᱤᱧ ᱜᱤᱧ ᱡᱤᱨᱟᱹᱣ ᱦᱚᱪᱚ ᱯᱮᱭᱟ᱾" ᱡᱤᱥᱩ ᱢᱟᱹᱥᱤ ᱢᱮᱛᱟ ᱵᱚᱱ ᱠᱟᱱᱟ, ᱫᱮᱞᱟ ᱦᱤᱡᱩᱜ ᱯᱮ᱾ ᱵᱟᱧᱪᱟᱣ ᱩᱱᱤ ᱴᱷᱮᱡ ᱢᱮᱱᱟᱜᱼᱟ, ᱡᱟᱭᱡᱩᱜᱽ ᱡᱤᱭᱚᱱ ᱩᱱᱤ ᱴᱷᱮᱡ ᱢᱮᱱᱟᱜᱼᱟ᱾ ᱥᱤᱨᱢᱟ ᱨᱟᱡᱽ ᱨᱮ ᱵᱚᱞᱚᱜ ᱨᱮᱭᱟᱜ ᱫᱩᱣᱟᱹᱨ ᱨᱮ ᱚᱠᱚᱭ ᱛᱤᱸᱜᱩᱜᱼᱟ ᱢᱤᱫ ᱫᱤᱱ, ᱩᱱᱤ ᱫᱚ ᱡᱤᱥᱩ ᱢᱟᱹᱥᱤ ᱠᱟᱱᱟᱭ᱾ ᱢᱮᱱ ᱫᱩᱣᱟᱹᱨ ᱨᱮ ᱚᱠᱚᱭ ᱛᱤᱸᱜᱩᱜᱼᱟ, ᱩᱱᱤ ᱫᱚ ᱡᱤᱥᱩ ᱢᱟᱹᱥᱤ ᱠᱟᱱᱟᱭ᱾ ᱟᱢ ᱞᱟᱹᱜᱤᱫ ᱛᱮ ᱢᱚᱡᱟᱜ ᱮ ᱜᱩᱦᱟ ᱞᱮᱠᱷᱟᱡ, ᱟᱢ ᱚᱱᱟ ᱫᱩᱣᱟᱹᱨ ᱨᱮ ᱯᱨᱚᱵᱮᱥ ᱫᱟᱲᱮᱭᱟᱜᱼᱟ ᱟᱨ ᱡᱟᱭᱡᱩᱜᱽ ᱡᱤᱭᱚᱱ ᱥᱮᱫ ᱟᱢᱮᱢ ᱪᱟᱞᱟᱜᱼᱟ, ᱱᱚᱝᱠᱟ ᱥᱚᱥᱛᱚᱨ ᱮ ᱢᱮᱱᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱹᱰᱤ ᱢᱟᱨᱟᱝ ᱟᱹᱛ ᱟᱨ ᱚᱠᱛᱮ ᱠᱟᱱᱟ, ᱫᱮᱞᱟ ᱵᱚᱱ ᱦᱩᱫᱤᱥᱟ᱾ ᱡᱩᱫᱤ ᱜᱤᱨᱡᱟᱹ ᱫᱮᱣᱟ ᱥᱮᱣᱟ ᱨᱮ ᱟᱢᱮᱢ ᱪᱟᱞᱟᱜ ᱠᱟᱱ ᱠᱷᱟᱡ, ᱡᱩᱫᱤ ᱤᱥᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱠᱷᱟᱡ, ᱡᱩᱫᱤ ᱫᱩᱫᱩᱲᱩᱢ ᱛᱮᱦᱮᱧ ᱟᱢᱨᱮ ᱦᱤᱡᱩᱜ ᱠᱟᱱ ᱠᱷᱟᱡ, ᱱᱚᱣᱟ ᱟᱛᱢᱤᱠ ᱠᱚᱢᱡᱳᱨᱤ ᱠᱟᱱᱟᱢ, ᱟᱢ ᱫᱚᱢ ᱠᱚᱢᱡᱳᱨ ᱜᱮᱭᱟ, ᱟᱢ ᱫᱚᱢ ᱱᱤᱡᱚᱨ ᱜᱮᱭᱟ᱾ ᱚᱱᱟ ᱤᱭᱟᱹᱛᱮ ᱱᱚᱣᱟ ᱠᱷᱚᱡ ᱵᱟᱧᱪᱟᱜ ᱨᱮᱭᱟᱜ ᱢᱤᱫᱴᱮᱡ ᱩᱯᱟᱹᱭ ᱢᱮᱱᱟᱜᱼᱟ᱾ ᱤᱥᱥᱚᱨᱟᱜ ᱠᱟᱛᱷᱟ ᱫᱷᱮᱭᱟᱱ ᱛᱮ ᱟᱸᱡᱚᱢ ᱢᱮ, ᱠᱚᱭ ᱡᱚᱝ ᱨᱮ ᱡᱟᱢᱟᱲᱚᱜ ᱢᱮ, ᱩᱱᱤᱭᱟᱜ ᱠᱟᱛᱷᱟ ᱜᱷᱟᱱᱮ ᱜᱷᱟᱱᱮ ᱟᱸᱡᱚᱢ ᱢᱮ, ᱩᱱᱤᱭᱟᱜ ᱠᱟᱛᱷᱟ ᱟᱸᱡᱚᱢ ᱠᱟᱛᱮ ᱟᱞᱚᱢ ᱦᱤᱲᱤᱧᱟ, ᱩᱱᱤᱭᱟᱜ ᱠᱟᱛᱷᱟ ᱢᱚᱱ ᱚᱱᱛᱚᱨ ᱨᱮ ᱫᱚᱦᱚᱭ ᱢᱮ, ᱩᱱᱤᱭᱟᱜ ᱠᱟᱛᱷᱟ ᱢᱤᱫ ᱮᱴᱟᱜ ᱠᱚ ᱞᱟᱹᱭ ᱠᱚᱢ, ᱛᱚᱵᱮ ᱟᱢ ᱦᱚᱸᱢ ᱦᱮᱣᱟᱜᱼᱟ᱾ ᱛᱮᱦᱮᱧ ᱟᱢᱟᱜ ᱫᱟᱹᱭᱤᱠ ᱠᱟᱱᱟ, ᱟᱢ ᱢᱤᱫᱴᱮᱱ ᱢᱟᱹᱥᱤ ᱵᱚᱭᱦᱟ ᱢᱤᱥᱨᱟ ᱠᱟᱱᱟᱢ, ᱟᱢ ᱤᱥᱥᱚᱨᱮᱢ ᱯᱟᱸᱡᱟᱣ ᱠᱟᱫᱮᱭᱟ, ᱟᱢᱟᱜ ᱫᱟᱹᱭᱤᱠ ᱠᱟᱱᱟ ᱢᱤᱫ ᱠᱟᱛᱷᱟ ᱛᱮᱦᱮᱧ ᱢᱤᱫ ᱮᱴᱟᱜ ᱵᱚᱭᱦᱟ ᱢᱤᱥᱨᱟ ᱴᱷᱮᱱ ᱟᱢ ᱦᱟᱹᱴᱤᱧ ᱢᱮ᱾ ᱛᱚᱵᱮ ᱟᱢ ᱨᱮ ᱚᱠᱟ ᱡᱤᱢᱢᱮᱣᱟᱨᱤ ᱢᱮᱱᱟᱜ, ᱚᱱᱟ ᱡᱤᱢᱢᱮᱣᱟᱨᱤ ᱠᱷᱚᱡ, ᱟᱢ ᱨᱮ ᱚᱠᱟ ᱫᱟᱹᱭᱤᱠ ᱢᱮᱱᱟᱜ, ᱚᱱᱟ ᱫᱟᱹᱭᱤᱠ ᱠᱷᱚᱡ ᱛᱮᱦᱮᱧ ᱟᱢ ᱫᱚᱢ ᱪᱷᱩᱴᱟᱹᱜᱼᱟ᱾ ᱟᱨ ᱤᱥᱥᱚᱨ ᱟᱢᱮ ᱢᱮᱛᱟᱢᱟ, ᱱᱩᱭ ᱫᱚᱭ ᱠᱟᱹᱢᱤ ᱟᱠᱟᱫᱼᱟ᱾ ᱫᱷᱟᱹᱨᱛᱤ ᱛᱮ ᱚᱠᱟ ᱠᱟᱹᱢᱤ ᱞᱟᱹᱜᱤᱫ, ᱚᱠᱟ ᱡᱤᱢᱢᱟᱹ ᱠᱟᱹᱢᱤ ᱞᱟᱹᱜᱤᱫ ᱤᱧ ᱠᱩᱞ ᱞᱮᱫᱮ, ᱚᱱᱟ ᱫᱚ ᱥᱟᱹᱨᱤ ᱜᱮᱭ ᱯᱩᱨᱟᱹᱣ ᱠᱟᱜᱼᱟ᱾ ᱟᱨ ᱟᱢᱟᱜ ᱡᱤᱭᱚᱱ ᱨᱮ ᱟᱭᱢᱟ ᱵᱷᱚᱨ, ᱟᱭᱢᱟ ᱥᱟᱹᱦᱟᱹᱭ ᱦᱤᱡᱩᱜᱼᱟ᱾ ᱟᱨᱮᱢ ᱧᱮᱞᱟ ᱟᱭᱢᱟ ᱵᱚᱫᱚᱞ ᱦᱤᱡᱩᱜᱼᱟ ᱟᱢᱟᱜ ᱡᱤᱭᱚᱱ ᱨᱮ᱾ ᱥᱩᱞᱩᱠ ᱨᱮᱭᱟᱜ ᱨᱟᱹᱥᱠᱟᱹ ᱨᱮᱯᱮ ᱛᱟᱦᱮᱱᱟ, ᱨᱟᱹᱥᱠᱟᱹ ᱨᱮᱭᱟᱜ ᱜᱷᱟᱨᱚᱸᱡᱽ ᱦᱩᱭᱩᱜ ᱛᱟᱯᱮᱭᱟ, ᱡᱩᱨᱤᱯᱟᱹᱨᱤ ᱟᱹᱰᱤ ᱢᱚᱡᱽ ᱵᱮᱱ ᱛᱟᱦᱮᱱᱟ, ᱜᱤᱫᱽᱨᱟᱹ ᱠᱚ ᱥᱟᱞᱟᱜ ᱟᱹᱰᱤ ᱢᱚᱡᱽ ᱯᱮ ᱛᱟᱦᱮᱱᱟ᱾ ᱟᱨ ᱱᱚᱝᱠᱟ ᱞᱮᱠᱟᱛᱮ ᱟᱭᱢᱟ ᱵᱚᱫᱚᱞ ᱦᱤᱡᱩᱜᱼᱟ᱾ ᱛᱚᱵᱮ ᱫᱮᱞᱟ ᱛᱮᱦᱮᱧ ᱠᱷᱚᱡ ᱵᱚᱱ ᱜᱚᱴᱟ ᱡᱚᱝᱟ, ᱤᱥᱥᱚᱨ ᱡᱮᱢᱚᱱ ᱫᱟᱲᱮ ᱮᱢᱟᱵᱚᱱ ᱟᱨ ᱠᱚᱭ ᱡᱚᱝ ᱨᱮᱵᱚᱱ ᱡᱟᱢᱟᱲᱚᱜ᱾ ᱟᱨ ᱱᱚᱣᱟ ᱟᱛᱢᱤᱠ ᱠᱚᱢᱡᱳᱨᱤ ᱛᱮ ᱛᱮᱦᱮᱧ ᱚᱠᱟ ᱵᱚᱱ ᱡᱟᱹᱵᱩᱱ ᱟᱠᱟᱱ, ᱱᱚᱣᱟ ᱟᱛᱢᱤᱠ ᱠᱚᱢᱡᱳᱨᱤ ᱫᱚ ᱪᱟᱵᱟ ᱠᱟᱛᱮ ᱤᱥᱥᱚᱨᱟᱜ ᱫᱟᱲᱮ ᱵᱚᱱ ᱟᱯᱱᱟᱨ ᱡᱚᱝ᱾ ᱤᱥᱥᱚᱨᱮ ᱢᱮᱱᱫᱟ, "ᱤᱧ ᱜᱤᱧ ᱢᱟᱨᱥᱟᱞ ᱠᱟᱱᱟ ᱟᱨ ᱟᱯᱮ ᱦᱚᱸ ᱢᱟᱨᱥᱟᱞ ᱠᱟᱱᱟ ᱯᱮ᱾" ᱤᱧ ᱪᱮᱫ ᱞᱮᱠᱟᱧ ᱪᱤᱠᱟᱹᱣ ᱠᱟᱜᱼᱟ? ᱢᱤᱫ ᱮᱴᱟᱜ ᱠᱚᱧ ᱫᱩᱞᱟᱹᱲ ᱠᱟᱜ ᱠᱚ, ᱚᱠᱟ ᱦᱚᱨ ᱛᱮ ᱛᱮᱦᱮᱧ ᱪᱟᱞᱟᱜ ᱤᱧ ᱢᱮᱱ ᱠᱟᱜ ᱯᱮ, ᱚᱱᱟ ᱦᱚᱨ ᱛᱮᱜᱮ ᱟᱯᱮ ᱪᱟᱞᱟᱜ ᱯᱮ ᱟᱨ ᱢᱤᱫᱴᱟᱜ ᱠᱚ ᱫᱩᱞᱟᱹᱲ ᱠᱚᱯᱮ᱾ ᱢᱮᱱᱫᱟ, ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱠᱚᱯᱮ᱾ ᱛᱮᱦᱮᱧ ᱢᱟᱹᱥᱤ ᱵᱚᱭᱦᱟ ᱢᱤᱥᱨᱟ ᱠᱚᱣᱟᱜ ᱱᱚᱣᱟ ᱠᱚ ᱠᱟᱹᱢᱤ ᱠᱟᱱ ᱛᱟᱵᱚᱱᱟ, ᱟᱰᱮ ᱯᱟᱥᱮ ᱨᱮᱱ ᱠᱚ ᱟᱯᱱᱟᱨ ᱞᱮᱠᱟ ᱵᱚᱱ ᱫᱩᱞᱟᱹᱲ ᱠᱚ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱨᱮ ᱵᱷᱚᱨ ᱯᱮ ᱢᱟ᱾ ᱛᱚᱵᱮ ᱱᱚᱣᱟ ᱵᱷᱤᱰᱤᱭᱳ ᱱᱚᱜᱼᱚᱭ ᱧᱮᱞ ᱠᱟᱛᱮ ᱛᱮᱦᱮᱧ ᱟᱢ ᱦᱚᱸ ᱥᱮᱱ ᱠᱟᱛᱮ ᱟᱢᱟᱜ ᱨᱩᱢ ᱨᱮ, ᱟᱢᱟᱜ ᱚᱲᱟᱜ ᱨᱮ, ᱟᱢ ᱢᱚᱛᱚᱡ ᱨᱮ ᱠᱚᱭ ᱡᱚᱝ ᱢᱮ, ᱡᱮᱢᱚᱱ ᱱᱚᱣᱟ ᱠᱚ ᱠᱟᱛᱷᱟ ᱟᱢᱮᱢ ᱵᱟᱰᱟᱭ ᱫᱟᱲᱮᱭᱟᱜᱼᱟ᱾ ᱟᱨ ᱡᱟᱣᱜᱮ ᱫᱤᱥᱟᱹ ᱫᱚᱦᱚᱭ ᱢᱮ᱾ ᱟᱨ ᱛᱮᱦᱮᱧ ᱠᱷᱚᱡ ᱜᱤᱨᱡᱟᱹᱢ ᱪᱟᱞᱟᱜ ᱨᱮ, ᱛᱮᱦᱮᱧ ᱠᱷᱚᱡ ᱤᱥᱥᱚᱨ ᱫᱮᱣᱟ ᱥᱮᱣᱟᱢ ᱪᱟᱞᱟᱜ ᱨᱮ, ᱛᱮᱦᱮᱧ ᱠᱷᱚᱡ ᱤᱥᱥᱚᱨᱟᱜ ᱠᱟᱛᱷᱟᱢ ᱟᱸᱡᱚᱢ ᱨᱮ, ᱢᱟ ᱫᱤᱥᱟᱹ ᱫᱚᱦᱚ ᱠᱟᱢ᱾ ᱟᱨ ᱡᱮᱢᱚᱱ ᱟᱞᱚᱢ ᱦᱤᱲᱤᱧ᱾ ᱟᱨ ᱟᱢ ᱨᱮ ᱫᱩᱫᱩᱲᱟᱹᱝ ᱦᱤᱡᱩᱜ ᱠᱟᱱ ᱠᱷᱟᱡ, ᱵᱟᱰᱟᱭ ᱢᱮ, ᱟᱢ ᱫᱚᱢ ᱠᱚᱢᱡᱳᱨ ᱜᱮᱭᱟ, ᱟᱛᱢᱤᱠ ᱨᱮᱭᱟᱜ ᱠᱚᱢᱡᱳᱨ ᱨᱮ ᱢᱮᱱᱟᱢᱟ, ᱟᱹᱰᱤ ᱟᱸᱴᱮᱢ ᱡᱟᱹᱵᱩᱱ ᱠᱟᱱᱟ ᱟᱢ᱾ ᱱᱚᱣᱟ ᱠᱷᱚᱡ ᱨᱟᱠᱟᱵᱚᱜ ᱨᱮᱭᱟᱜ ᱟᱹᱰᱤ ᱡᱟᱹᱨᱩᱲ ᱢᱮᱱᱟᱜᱼᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱱᱤᱛ ᱦᱚᱸ ᱢᱟ ᱥᱟᱵᱥᱠᱨᱟᱭᱤᱵ ᱠᱟᱢ᱾ ᱱᱚᱣᱟ ᱵᱷᱤᱰᱤᱭᱳ ᱢᱤᱫ ᱮᱴᱟᱜ ᱠᱚ ᱥᱮᱭᱟᱨ ᱠᱚᱢ, ᱞᱟᱹᱭ ᱠᱚ ᱱᱚᱣᱟ ᱪᱮᱱᱮᱞ ᱵᱟᱵᱚᱛ ᱨᱮ, ᱡᱮᱢᱚᱱ ᱢᱤᱫ ᱮᱴᱟᱜ ᱠᱚᱠᱚ ᱧᱮᱞ ᱫᱟᱲᱮᱭᱟᱜ ᱟᱨ ᱠᱚ ᱵᱟᱰᱟᱭ᱾ ᱟᱞᱮᱭᱟᱜ ᱱᱚᱣᱟ ᱥᱚᱢᱯᱚᱨᱠ ᱱᱚᱢᱵᱚᱨ ᱪᱚᱴ ᱨᱮ ᱧᱮᱞᱚᱜ ᱠᱟᱱ, ᱱᱚᱣᱟ ᱛᱮ ᱟᱢᱮᱢ ᱥᱚᱢᱯᱚᱨᱠ ᱫᱟᱲᱮᱭᱟᱜᱼᱟ᱾ ᱟᱨ ᱵᱤᱥᱮᱥ ᱱᱮᱦᱚᱨ ᱠᱚᱭ ᱡᱚᱝ ᱮᱢ ᱫᱚᱦᱚ ᱫᱟᱲᱮᱭᱟᱜᱼᱟ᱾ ᱟᱞᱮᱭᱟᱜ ᱱᱚᱣᱟ ᱴᱤᱢ ᱠᱷᱚᱡ ᱠᱚᱭ ᱡᱚᱝ ᱦᱩᱭᱩᱜ ᱠᱟᱱᱟ᱾ ᱱᱚᱣᱟ ᱴᱤᱢ ᱨᱮ ᱟᱭᱢᱟ ᱢᱮᱢᱵᱚᱨ ᱠᱚ ᱢᱮᱱᱟᱜ ᱠᱚᱣᱟ, ᱟᱨ ᱡᱟᱣᱜᱮ ᱵᱤᱥᱮᱥ ᱠᱚᱭ ᱡᱚᱝ ᱦᱩᱭᱩᱜ ᱠᱟᱱᱟ᱾ ᱟᱨ ᱤᱥᱥᱚᱨ ᱫᱚ ᱢᱟᱨᱟᱝ ᱢᱟᱨᱟᱝᱟᱜ ᱮ ᱠᱟᱹᱢᱤᱭᱮᱫᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱤᱥᱥᱚᱨᱟᱜ ᱫᱩᱞᱟᱹᱲ ᱵᱟᱵᱚᱫ ᱨᱮᱵᱚᱱ ᱜᱟᱞᱢᱟᱨᱟᱜᱼᱟ, ᱡᱮ ᱠᱤ ᱚᱱᱟ ᱫᱩᱞᱟᱹᱲ ᱦᱚᱛᱮ ᱛᱮ ᱡᱤᱛᱟᱹᱣ ᱪᱮᱫ ᱞᱮᱠᱟ ᱵᱚᱱ ᱧᱟᱢᱟ᱾ ᱢᱟ ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱡᱤᱥᱩ ᱢᱟᱨᱟᱝ, ᱡᱚᱭ ᱢᱟᱹᱥᱤ᱾